ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱨ ᱛᱮᱦᱮᱧ ᱯᱩᱨᱟᱹ ᱥᱮᱛᱟᱜ ᱥᱮᱛᱟᱜ ᱮᱠᱫᱚᱢ ᱯᱩᱨᱟᱹ ᱯᱷᱨᱮᱥ ᱢᱩᱰ ᱨᱮ, ᱯᱩᱨᱟᱹ ᱮᱠᱥᱟᱭᱤᱴᱢᱮᱱᱴ ᱨᱮ ᱢᱮᱱᱟᱹᱧ᱾ ᱟᱨ ᱢᱤᱫ ᱦᱚᱲ ᱴᱩᱯᱤ ᱦᱚᱨᱚᱜ ᱠᱟᱫᱤᱧ ᱟᱨᱠᱤ, ᱴᱩᱯᱤ ᱦᱚᱨᱚᱜ ᱠᱟᱫᱤᱧ, ᱩᱱᱤᱭᱟᱜ ᱮᱠᱥᱟᱭᱤᱴᱢᱮᱱᱴ ᱦᱚᱸ ᱧᱮᱞ ᱫᱟᱲᱮᱭᱟᱜ ᱠᱟᱱᱟ ᱯᱮ᱾ ᱮᱠᱫᱚᱢ ᱥᱚᱭ ᱥᱚᱭ ᱨᱮ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱟᱨ ᱢᱤᱫ ᱡᱟᱭᱜᱟ ᱤᱭᱩᱴᱩᱵᱽ ᱪᱮᱱᱮᱞ ᱛᱮ᱾ ᱛᱮᱦᱮᱧ ᱫᱚ ᱢᱤᱫᱴᱤᱡ ᱥᱯᱮᱥᱟᱞ ᱟᱨ ᱢᱤᱫᱴᱤᱡ ᱵᱞᱚᱜ ᱟᱹᱜᱩ ᱠᱟᱛᱮ ᱦᱮᱡ ᱥᱮᱴᱮᱨ ᱟᱠᱟᱱᱟᱞᱤᱧ᱾ ᱫᱟᱬᱟ ᱦᱚᱸ ᱞᱟᱹᱭ ᱫᱟᱲᱮᱭᱟᱜᱼᱟ ᱯᱮ, ᱵᱟᱯᱞᱟ ᱚᱲᱟᱜ ᱦᱚᱸ ᱞᱟᱹᱭ ᱫᱟᱲᱮᱭᱟᱜᱼᱟ ᱯᱮ᱾ ᱟᱹᱞᱤᱧ ᱫᱚ ᱵᱟᱯᱞᱟ ᱦᱤᱥᱟᱹᱵ ᱛᱮᱜᱮ ᱪᱟᱞᱟᱜ ᱠᱟᱱᱟᱞᱤᱧ᱾ ᱚᱸᱰᱮ ᱜᱟᱛᱮ ᱛᱟᱠᱚ ᱡᱷᱚᱛᱚ ᱫᱟᱬᱟ ᱯᱷᱟᱬᱟ ᱠᱚ ᱵᱮᱵᱚᱥᱛᱷᱟ ᱟᱠᱟᱫ ᱠᱚ, ᱛᱚ ᱵᱟᱹᱞᱤᱧ ᱵᱟᱲᱟᱭᱟᱞᱤᱧ ᱚᱠᱟ ᱥᱮᱱ ᱪᱟᱞᱟᱜ ᱠᱟᱱᱟᱞᱤᱧ᱾ ᱠᱷᱟᱹᱞᱤ ᱪᱟᱞᱟᱜ ᱠᱟᱱᱟᱞᱤᱧ ᱵᱟᱯᱞᱟ ᱚᱲᱟᱜ, ᱢᱤᱫᱴᱤᱡ ᱜᱟᱛᱮᱭᱟᱜ ᱵᱟᱯᱞᱟ ᱛᱮ᱾ ᱟᱞᱮ ᱪᱚᱞᱚ, ᱛᱮᱦᱮᱧ ᱫᱚ ᱱᱚᱣᱟ ᱵᱞᱚᱜ ᱫᱚ ᱱᱚᱰᱮ ᱠᱷᱚᱱ ᱜᱮ ᱮᱛᱚᱦᱚᱵ ᱠᱮᱜᱼᱟ ᱞᱤᱧ᱾ ᱮᱠᱥᱟᱭᱤᱴᱢᱮᱱᱴ ᱨᱮᱦᱚᱸ ᱢᱮᱱᱟᱜ ᱞᱤᱧᱟ᱾ ᱱᱤᱛᱚᱜ ᱪᱟᱞᱟᱜ ᱞᱟᱹᱜᱤᱫ ᱞᱤᱧ ᱱᱟᱦᱟᱜ ᱵᱚᱥ ᱥᱴᱮᱱᱰ ᱠᱷᱚᱱ ᱵᱚᱥ ᱥᱟᱵ ᱠᱟᱛᱮᱫ ᱟᱜᱮ ᱚᱸᱰᱮ ᱠᱩᱲᱤ ᱚᱲᱟᱜ ᱪᱟᱞᱟᱜ ᱦᱩᱭᱩᱜᱼᱟ᱾ ᱚᱸᱰᱮ ᱜᱮ ᱵᱟᱯᱞᱟ ᱠᱚ ᱧᱮᱞ ᱵᱟᱲᱟ ᱠᱟᱛᱮᱫ ᱥᱤᱫᱷᱟᱹ ᱠᱚᱲᱟ ᱚᱲᱟᱜ, ᱚᱱᱠᱟ ᱜᱮ ᱯᱞᱟᱱ ᱢᱮᱱᱟᱜᱼᱟ᱾ ᱛᱚ ᱪᱚᱞᱚ ᱥᱟᱶᱛᱮ ᱟᱯᱮ ᱦᱚᱸ ᱠᱟᱹᱴᱤᱡ ᱠᱟᱹᱴᱤᱡ ᱟᱯᱮ ᱦᱚᱸ ᱫᱮᱠᱷᱟ ᱛᱟᱨᱟ ᱟᱯᱮᱭᱟ ᱞᱤᱧ ᱱᱟᱦᱟᱜ᱾ ᱟᱹᱞᱤᱧᱟᱜ ᱮᱠᱥᱟᱭᱤᱴᱢᱮᱱᱴ ᱨᱮ ᱟᱯᱮ ᱦᱚᱸ ᱥᱟᱢᱤᱞᱚᱜ ᱯᱮ᱾ ᱛᱚ ᱢᱟ ᱛᱚᱵᱮ ᱪᱚᱞᱚ᱾ ᱟᱨ ᱤᱧᱟᱹᱜ ᱜᱮᱴᱟᱯ ᱢᱟ ᱧᱮᱞ ᱫᱟᱲᱮᱭᱟᱜ ᱠᱟᱱᱟ ᱯᱮ, ᱤᱧ ᱱᱚᱨᱢᱟᱞ ᱜᱮ ᱢᱤᱫᱴᱟᱝ ᱠᱩᱨᱛᱤ ᱜᱮ ᱦᱚᱨᱚᱜ ᱠᱟᱜ ᱟᱹᱧ᱾ ᱤᱧ ᱫᱚ ᱡᱟᱹᱥᱛᱤ ᱵᱟᱝ ᱥᱟᱡᱟᱣ ᱠᱟᱹᱧ, ᱩᱱᱤ ᱜᱮ ᱥᱟᱡᱟᱣ ᱟᱠᱟᱱᱟᱭ᱾ ᱛᱚ ᱪᱚᱞᱚ ᱡᱟᱹᱥᱛᱤ ᱵᱟᱝ ᱵᱤᱞᱚᱢ ᱠᱟᱛᱮ ᱱᱚᱰᱮ ᱠᱷᱚᱱ ᱱᱚᱣᱟ ᱵᱷᱤᱰᱤᱭᱳ ᱴᱟᱜ ᱮᱛᱚᱦᱚᱵ ᱠᱮᱜᱼᱟ ᱞᱤᱧ᱾ ᱟᱨ ᱤᱧ ᱦᱚᱸ ᱟᱹᱰᱤ ᱮᱠᱥᱟᱭᱤᱴᱢᱮᱱᱴ ᱨᱮ ᱢᱮᱱᱟᱹᱧ, ᱪᱮᱫ ᱪᱮᱫ ᱦᱩᱭᱩᱜ ᱠᱟᱱᱟ᱾ ᱥᱟᱢᱟᱝ ᱥᱮᱫ ᱧᱮᱞ ᱛᱟᱵᱚᱱ ᱯᱮ, ᱛᱚ ᱡᱷᱚᱛᱚ ᱵᱩᱡᱷᱟᱹᱣ ᱫᱟᱲᱮᱭᱟᱜ ᱯᱮ ᱱᱟ ᱡᱮ ᱪᱮᱫ ᱪᱮᱫ ᱦᱩᱭᱩᱜ ᱠᱟᱱᱟ᱾ ᱪᱚᱞᱚ ᱛᱚᱵᱮ᱾ ᱱᱤᱛᱚᱜ ᱩᱰᱩᱠ ᱦᱩᱭ ᱠᱟᱱᱟᱞᱤᱧ ᱵᱟᱱᱟ ᱦᱚᱲ ᱛᱮᱜᱮ, ᱧᱮᱞ ᱫᱟᱲᱮᱭᱟᱜ ᱠᱟᱱᱟ ᱯᱮ᱾ ᱟᱨ ᱛᱤᱱᱟᱹᱜ ᱠᱚᱥᱴᱚ ᱛᱮ ᱫᱚᱦᱚ ᱠᱟᱜ ᱞᱤᱧ ᱱᱚᱣᱟ ᱴᱨᱚᱞᱤ᱾ ᱳ ᱢᱟ, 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 ᱪᱟᱵᱟᱭᱮᱱᱟ, ᱪᱟᱵᱟᱭᱮᱱᱟ, ᱪᱟᱵᱟᱭᱮᱱᱟ᱾ ᱚᱱᱟᱜᱮ ᱫᱮᱠᱷᱟᱭ ᱯᱮ ᱤᱧ ᱡᱮ ᱪᱮᱫᱠᱟ ᱠᱚᱥᱴᱚ ᱨᱮ ᱫᱩᱲᱩᱵ ᱟᱠᱟᱱᱟᱞᱤᱧ᱾ ᱛᱚ ᱪᱚᱞᱚ, ᱱᱚᱝᱠᱟ ᱛᱮᱢᱟ ᱵᱟᱝ ᱨᱚᱯᱚᱲ ᱫᱟᱲᱮᱭᱟᱜ ᱠᱟᱹᱱᱟᱹᱧ, ᱵᱚᱥ ᱴᱷᱮᱱ ᱥᱮᱱ ᱠᱟᱛᱮ ᱛᱟᱨᱯᱚᱨ ᱟᱵᱟᱨ ᱦᱤᱡᱩᱜ ᱠᱟᱱᱟᱞᱤᱧ ᱱᱟᱜ᱾ ᱵᱚᱥ ᱥᱴᱮᱱᱰ ᱨᱮ ᱟᱬᱜᱚ ᱠᱟᱛᱮ ᱟᱜᱮ ᱡᱚᱢᱮᱜᱼᱟ ᱞᱤᱧ, ᱚᱠᱟ ᱫᱚᱠᱟᱱ ᱯᱟᱸᱡᱟᱜ ᱠᱟᱱᱟᱞᱤᱧ ᱚᱱᱟ ᱫᱚ ᱵᱟᱹᱞᱤᱧ ᱧᱟᱢ ᱞᱮᱫ ᱞᱤᱧ᱾ ᱛᱚ ᱞᱟᱥᱴ ᱟᱨ ᱢᱤᱫᱴᱤᱡ ᱫᱚᱠᱟᱱ ᱨᱮ ᱯᱟᱸᱡᱟ ᱠᱟᱛᱮ ᱡᱚᱢ ᱪᱷᱩᱴᱟᱹᱣ ᱠᱟᱱᱟᱞᱤᱧ᱾ ᱟᱨ ᱥᱳᱱᱟ ᱫᱚ ᱱᱤᱛᱚᱜ ᱡᱚᱢᱮᱜᱼᱟᱭ ᱱᱚᱣᱟ, ᱟᱨ ᱤᱧᱟᱹᱜ ᱫᱚ ᱧᱮᱞ ᱫᱟᱲᱮᱭᱟᱜ ᱠᱟᱱᱟ ᱯᱮ, ᱤᱧᱟᱹᱜ ᱫᱚ ᱱᱚᱣᱟ ᱵᱨᱮᱰ᱾ ᱵᱟᱥ ᱨᱮ ᱯᱩᱨᱟᱹ ᱫᱮᱡ ᱦᱩᱭ ᱠᱟᱱᱟᱞᱤᱧ ᱵᱟᱱᱟ ᱦᱚᱲ ᱛᱮᱜᱮ᱾ ᱯᱷᱟᱭᱱᱟᱞᱤ᱾ ᱦᱮᱸ, ᱛᱚ ᱟᱨ ᱠᱟᱹᱴᱤᱡ ᱪᱩᱞᱩᱝ ᱜᱮ, 1 ᱜᱷᱚᱱᱴᱟ 2 ᱜᱷᱚᱱᱴᱟ ᱯᱚᱨᱮ ᱜᱮ ᱧᱮᱞ ᱫᱟᱲᱮᱭᱟᱜ ᱯᱮ ᱱᱟᱦᱟᱜ ᱚᱠᱟᱛᱮ ᱥᱮᱱᱚᱜ ᱠᱟᱱᱟᱞᱤᱧ᱾ ᱟᱨ ᱟᱹᱞᱤᱧ ᱢᱟ ᱟᱹᱰᱤ ᱮᱠᱥᱟᱭᱤᱴᱢᱮᱱᱴ᱾ ᱚᱠᱟᱛᱮ ᱫᱚ ᱵᱟᱝᱟ, ᱦᱮᱸ᱾ ᱚᱱᱠᱟ ᱥᱟᱥᱯᱮᱱᱥ ᱫᱚ ᱟᱞᱚᱢ ᱫᱚᱦᱚ ᱠᱚᱣᱟ, ᱵᱟᱯᱞᱟ ᱚᱲᱟᱜ ᱥᱮᱱᱚᱜ ᱠᱟᱱᱟᱞᱤᱧ᱾ ᱟᱨ ᱥᱟᱥᱯᱮᱱᱥ ᱨᱮ ᱫᱚᱦᱚᱭᱮᱫ ᱯᱮᱭᱟᱭ᱾ ᱥᱟᱶᱛᱮ ᱫᱟᱬᱟᱱ ᱦᱚᱸ, ᱫᱟᱬᱟᱱ ᱫᱚ ᱚᱠᱚᱭ ᱞᱟᱹᱭᱟ? ᱫᱟᱬᱟᱱ ᱦᱚᱸ ᱢᱮᱱᱟᱜᱼᱟ ᱥᱟᱶᱛᱮ᱾ ᱛᱚ ᱟᱯᱮ ᱱᱚᱣᱟ ᱪᱮᱱᱮᱞ ᱨᱮ ᱯᱩᱨᱟᱹ ᱧᱮᱞ ᱛᱟᱵᱚᱱ ᱯᱮ, ᱛᱚ ᱡᱷᱚᱛᱚ ᱠᱤᱪᱷᱩ ᱵᱩᱡᱷᱟᱹᱣ ᱫᱟᱲᱮᱭᱟᱜ ᱯᱮ ᱱᱟ᱾ ᱟᱨ ᱱᱚᱣᱟ ᱢᱟ ᱮᱥᱤ ᱵᱟᱞᱟ, ᱟᱨ ᱤᱧ ᱢᱟ ᱵᱟᱝ ᱠᱩᱥᱤᱜ ᱜᱤᱭᱟᱹᱧ ᱱᱚᱣᱟ ᱮᱥᱤ ᱵᱟᱥ ᱨᱮ, ᱢᱟᱱᱮ ᱪᱮᱠᱟ ᱪᱚ ᱢᱤᱫᱴᱟᱝ ᱵᱩᱡᱷᱟᱹᱣ ᱜᱤᱭᱟᱹᱧ ᱵᱮᱡ ᱵᱮᱡ᱾ ᱛᱟᱣ ᱩᱱᱤ ᱚᱱᱟ ᱵᱟᱥ ᱨᱮᱜᱮ ᱫᱮᱡ ᱦᱚᱪᱚ ᱠᱟᱫᱤᱧᱟ᱾ ᱪᱮᱫ ᱞᱮᱠᱟ? ᱞᱟᱹᱭ ᱮᱥᱤ ᱵᱟᱥ ᱨᱮ ᱵᱮᱥ ᱵᱟᱝ ᱵᱩᱡᱷᱟᱹᱜ ᱜᱮᱭᱟ, ᱟᱨ ᱮᱥᱤ ᱨᱮᱜᱮ ᱫᱮᱡ ᱦᱚᱪᱚ ᱠᱟᱫᱤᱧᱟ᱾ ᱱᱚᱰᱮ ᱫᱚ ᱮᱥᱤ ᱞᱟᱭᱤᱱ ᱜᱮ ᱧᱟᱢᱚᱜ ᱜᱮᱭᱟ᱾ ᱟᱪᱪᱷᱟ, ᱴᱷᱤᱠ᱾ ᱨᱟᱱ ᱡᱚᱢ ᱦᱩᱭ ᱠᱟᱜ? ᱵᱟᱝᱟ᱾ ᱟᱫᱚ ᱛᱟᱦᱚᱞᱮ ᱪᱮᱫᱟᱜ ᱟᱹᱜᱩ ᱠᱟᱜ? ᱩᱱᱤ ᱦᱚᱞᱟ ᱢᱟᱱᱮ ᱢᱟᱲᱟᱝ, ᱢᱟᱱᱮ ᱪᱟᱞᱟᱜ ᱞᱟᱦᱟ ᱨᱮᱜᱮ ᱩᱱᱤ ᱨᱟᱱ ᱠᱚ ᱟᱹᱜᱩ ᱛᱟᱨᱟ ᱟᱠᱟᱫ, ᱛᱟᱠᱤ ᱡᱩᱫᱤ ᱯᱨᱚᱵᱞᱮᱢ ᱵᱟᱝ ᱦᱩᱭᱩᱜ ᱜᱮᱭᱟ᱾ ᱟᱲᱟᱜ ᱦᱚᱸ ᱟᱲᱟᱜ ᱦᱚᱴᱚ ᱠᱟᱜ ᱞᱮᱫᱤᱧ, 15 ᱢᱤᱱᱤᱴ 20 ᱢᱤᱱᱤᱴ ᱟᱲᱟᱜ ᱦᱚᱴᱚ ᱠᱟᱜ ᱠᱮᱫᱤᱧ, ᱛᱟᱠᱤ ᱩᱱᱤ ᱨᱟᱱ ᱠᱚ ᱡᱚᱢ ᱠᱟᱛᱮ ᱨᱮᱰᱤ ᱛᱟᱦᱮᱱ ᱢᱟᱭ᱾ ᱟᱫᱚ ᱤᱧ ᱵᱷᱟᱵᱤᱞᱤᱧ 2 ᱜᱷᱚᱱᱴᱟ ᱛᱚ ᱱᱚᱰᱮ ᱪᱮᱫ ᱨᱟᱱ ᱡᱚᱢ? ᱪᱮᱫ ᱡᱚᱢ ᱞᱟᱹᱜᱤᱫ ᱤᱧ ᱵᱚᱨᱚᱝ ᱡᱚᱢ᱾ ᱱᱮᱛᱟᱨ ᱫᱚ ᱟᱞᱚᱢ ᱡᱚᱢᱟ, ᱱᱤᱛᱚᱜ ᱥᱮᱴᱮᱨ ᱥᱮᱴᱮᱨ ᱛᱮᱢᱟ ᱨᱤᱭᱮᱠᱥᱚᱱ ᱪᱟᱵᱟᱜ ᱛᱟᱢᱟ᱾ ᱵᱟᱝ, ᱵᱟᱝ, ᱪᱮᱫ ᱫᱚ ᱵᱟᱝ ᱦᱩᱭᱩᱜᱼᱟ, ᱡᱚᱢᱟᱹᱧ᱾ ᱦᱚᱸ, ᱡᱚᱢ ᱢᱮ᱾ ᱟᱯᱮ ᱚᱱᱟ ᱟᱱᱰᱟᱢᱟᱱ ᱥᱤᱨᱤᱡᱽ ᱨᱮ ᱧᱮᱞ ᱟᱠᱟᱫ ᱯᱮ ᱥᱮ ᱵᱟᱝᱟ, ᱡᱮ ᱚᱵᱚᱥᱛᱟ ᱦᱩᱭ ᱞᱮᱱ ᱛᱟᱭᱟ ᱮᱱ ᱦᱤᱞᱳᱜ ᱠᱷᱚᱱ ᱱᱚᱝᱠᱟ ᱵᱚᱨᱚ ᱟᱠᱟᱱᱟᱭ᱾ ᱟᱨ ᱦᱳᱭ, ᱡᱚᱢ ᱞᱟᱹᱜᱤᱫ ᱵᱟᱵᱟ᱾ ᱟᱢ ᱡᱚᱢᱟᱢ? ᱤᱧ ᱫᱚ ᱥᱴᱨᱚᱝ ᱦᱚᱲ᱾ ᱱᱩᱭ ᱞᱮᱠᱟ ᱢᱟᱹᱭᱪᱟᱹ ᱚᱠᱟ ᱠᱷᱚᱱ ᱦᱤᱡᱩᱜ ᱜᱮᱭᱟ ᱠᱚ ᱥᱟᱱ᱾ ᱫᱟᱞ ᱢᱮᱭᱟ ᱠᱚ᱾ ᱩᱱᱤ ᱡᱟᱹᱯᱤᱫ ᱠᱷᱚᱱ ᱵᱮᱨᱮᱫ ᱮᱱᱟᱭ, ᱟᱫᱚ ᱤᱧ ᱫᱮᱠᱷᱟᱣᱟᱹᱧ ᱠᱟᱱᱟᱭ᱾ ᱢᱟᱱᱮ ᱤᱱᱟᱹ ᱴᱷᱚᱠᱚ ᱜᱚᱫᱷᱚ᱾ ᱟᱨ ᱢᱤᱫᱴᱤᱡ ᱠᱚᱲᱟ ᱧᱟᱢ ᱠᱟᱫᱮᱭᱟᱞᱮ᱾ ᱦᱤᱡᱩᱜ, ᱦᱤᱡᱩᱜ᱾ ᱯᱷᱟᱭᱱᱟᱞᱤ ᱵᱟᱥ ᱠᱷᱚᱱ ᱟᱬᱜᱚ ᱦᱩᱭᱱᱟᱞᱤᱧ ᱟᱨ ᱱᱤᱛᱚᱜ ᱛᱟᱲᱟᱢ ᱛᱟᱲᱟᱢ ᱛᱮ ᱥᱮᱱ ᱦᱩᱭᱩᱜ ᱠᱟᱱᱟ ᱚᱠᱟᱨᱮ ᱢᱚᱱᱰᱚᱯ ᱠᱚ, ᱢᱟᱱᱮ ᱩᱱᱠᱩ ᱦᱟᱛᱟᱣ ᱠᱟᱜ ᱠᱚ, ᱚᱱᱛᱮ ᱜᱮ ᱥᱮᱱᱚᱜ ᱠᱟᱱᱟᱞᱤᱧ᱾ ᱟᱨ ᱟᱹᱞᱤᱧ ᱢᱟ ᱱᱚᱰᱮ ᱱᱟᱣᱟ ᱜᱮᱭᱟᱞᱤᱧ, ᱛᱚ ᱵᱮᱥ ᱞᱮᱠᱟ ᱵᱟᱹᱞᱤᱧ ᱵᱟᱰᱟᱭᱟᱞᱤᱧ ᱡᱮ ᱚᱠᱟᱨᱮ ᱪᱮᱫ ᱠᱚ ᱢᱮᱱᱟᱜᱼᱟ ᱵᱟᱝ ᱢᱮᱱᱟᱜᱼᱟ᱾ ᱟᱨ ᱚᱱᱠᱟ ᱢᱮᱯ ᱞᱳᱠᱮᱥᱚᱱ ᱥᱮᱭᱟᱨ ᱟᱠᱟᱫ ᱠᱚ, ᱚᱸᱰᱮ ᱜᱮ ᱛᱟᱲᱟᱢ ᱛᱟᱲᱟᱢ ᱛᱮᱜᱮ ᱪᱟᱞᱟᱜ ᱠᱟᱱᱟᱞᱤᱧ᱾ ᱦᱳᱭ, ᱢᱮᱯ ᱧᱮᱞᱛᱮ ᱛᱟᱲᱟᱢ ᱛᱟᱲᱟᱢ ᱛᱮ ᱥᱮᱱ ᱦᱩᱭᱩᱜ ᱠᱟᱱᱟ᱾ ᱟᱨ ᱢᱟᱱᱮ ᱵᱟᱥ ᱨᱮ 2 ᱜᱷᱚᱱᱴᱟ ᱛᱚ, ᱟᱨ ᱚᱱᱟ ᱮᱥᱤ ᱵᱟᱥ ᱛᱟᱦᱮᱸ ᱞᱮᱱᱟ, ᱞᱟᱹᱭ ᱠᱟᱜ ᱯᱮᱭᱟᱹᱧ, ᱯᱩᱨᱟᱹ ᱢᱟᱱᱮ ᱚᱵᱚᱥᱛᱟ ᱠᱷᱟᱨᱟᱯ ᱪᱟᱵᱟ ᱠᱟᱱ ᱛᱤᱧᱟ᱾ ᱛᱚ ᱱᱤᱛᱚᱜ ᱞᱚᱜᱚᱱ ᱞᱚᱜᱚᱱ ᱥᱮᱴᱮᱨ ᱠᱟᱛᱮ ᱠᱟᱹᱴᱤᱡ ᱪᱩᱞᱩᱝ ᱯᱷᱨᱮᱥ ᱫᱚᱨᱠᱟᱨ, ᱵᱟᱝᱠᱷᱟᱱ ᱱᱤᱭᱟᱹ ᱥᱟᱨᱟ ᱫᱤᱱ ᱴᱟᱜ ᱟᱨ ᱵᱚᱨᱵᱟᱫᱚᱜ ᱛᱤᱧᱟ᱾ ᱛᱚ ᱪᱚᱞᱚ ᱥᱮᱴᱮᱨ ᱠᱟᱛᱮ ᱛᱟᱨᱯᱚᱨ ᱫᱮᱠᱷᱟᱭ ᱯᱮᱭᱟᱹᱧ ᱱᱟᱦᱟᱜ᱾ ᱯᱷᱟᱭᱱᱟᱞᱤ ᱨᱩᱢ ᱛᱮ ᱥᱮᱴᱮᱨ ᱦᱩᱭ ᱠᱟᱱᱟᱞᱤᱧ᱾ ᱱᱚᱣᱟ ᱢᱤᱫᱴᱟᱝ ᱞᱚᱡᱽ, ᱱᱩᱠᱩ ᱢᱟᱱᱮ ᱨᱤᱡᱟᱨᱵᱷ ᱟᱠᱟᱫ ᱠᱚ, ᱠᱟᱨᱚᱱ ᱩᱱᱠᱩᱣᱟᱜ ᱚᱲᱟᱜ ᱦᱚᱸ ᱟᱹᱰᱤ ᱥᱟᱺᱜᱤᱧ ᱛᱮ, ᱟᱨ ᱱᱚᱰᱮ ᱫᱚ ᱥᱯᱮᱥᱟᱞᱤ ᱠᱩᱲᱤ ᱚᱲᱟᱜ ᱱᱟ, ᱱᱚᱣᱟ ᱫᱚ ᱠᱩᱲᱤ ᱚᱲᱟᱜ ᱟᱨᱠᱤ, ᱟᱨ ᱟᱠᱚᱣᱟᱜ ᱚᱲᱟᱜ ᱫᱚ ᱟᱪᱪᱷᱟ, ᱟᱪᱪᱷᱟ, ᱢᱟᱱᱮ ᱠᱩᱲᱤ ᱚᱲᱟᱜ ᱠᱷᱚᱱ ᱱᱚᱰᱮ ᱢᱚᱱᱰᱚᱯ ᱦᱟᱛᱟᱣ ᱠᱟᱜ ᱠᱚ ᱟᱨ ᱠᱚᱲᱟ ᱚᱲᱟᱜ ᱠᱷᱚᱱᱟᱜ ᱱᱚᱰᱮ ᱜᱮ ᱦᱟᱛᱟᱣ ᱠᱟᱜ ᱠᱚ᱾ ᱱᱚᱣᱟ ᱠᱩᱲᱤ ᱯᱟᱥᱴᱟ ᱠᱷᱚᱱ? ᱳ, ᱱᱚᱣᱟ ᱫᱚ ᱠᱩᱲᱤ ᱯᱟᱥᱴᱟ ᱠᱷᱚᱱ᱾ ᱟᱪᱪᱷᱟ, ᱤᱧ ᱦᱚᱸ ᱵᱟᱝ ᱵᱟᱰᱟᱭ ᱴᱷᱤᱠ ᱢᱚᱛᱚ᱾ ᱡᱟᱭᱦᱳᱠ, ᱟᱹᱞᱤᱧ ᱛᱚ ᱢᱤᱫᱴᱟᱝ ᱡᱟᱦᱟᱸ ᱢᱤᱫᱴᱟᱝ ᱨᱩᱢ ᱧᱟᱢ ᱟᱠᱟᱫ ᱞᱤᱧ, ᱟᱨ ᱥᱳᱱᱟ ᱫᱚ ᱱᱤᱛᱚᱜ ᱪᱟᱞᱟᱜ ᱟᱭ ᱱᱟᱦᱟᱜ ᱟᱡᱤᱡ ᱜᱟᱛᱮ ᱴᱷᱮᱱ᱾ ᱩᱱᱤᱭᱟᱜ ᱵᱟᱭ ᱛᱟᱦᱮᱸ ᱫᱟᱲᱮᱭᱟᱜ ᱠᱟᱱᱟ ᱟᱹᱰᱤ ᱫᱤᱱ ᱯᱚᱨᱮ, ᱢᱟᱱᱮ 3-4 ᱵᱚᱪᱷᱚᱨ ᱦᱩᱭᱱᱟ ᱵᱟᱝ? ᱵᱟᱯᱞᱟ ᱯᱚᱨᱮ ᱢᱟᱱᱮ 3 ᱵᱚᱪᱷᱚᱨ, ᱥᱮᱭ ᱵᱟᱯᱞᱟ ᱨᱮ, ᱟᱹᱞᱤᱧᱟᱜ ᱵᱟᱯᱞᱟ ᱨᱮᱜᱮ ᱥᱮᱱ ᱞᱮᱱᱟᱭ, ᱛᱚ ᱟᱵᱟᱨ ᱩᱱᱤᱭᱟᱜ ᱵᱟᱯᱞᱟ ᱨᱮ ᱱᱩᱭ ᱦᱮᱡ ᱠᱟᱱᱟᱭ᱾ ᱛᱚ ᱱᱤᱛᱚᱜ ᱩᱱᱤ ᱮᱠᱥᱟᱭᱤᱴᱢᱮᱱᱴ ᱨᱮ ᱢᱮᱱᱟᱭᱟ, ᱩᱱᱤ ᱪᱟᱞᱟᱜ ᱠᱟᱱᱟᱭ ᱱᱟᱦᱟᱜ, ᱛᱚ ᱫᱮᱠᱷᱟ ᱯᱮᱭᱟᱭ ᱱᱟᱦᱟᱜ ᱟᱡᱤᱡ ᱜᱟᱛᱮ ᱥᱟᱞᱟᱜ ᱫᱮᱠᱷᱟ ᱯᱮᱭᱟᱭ᱾ ᱟᱨ ᱤᱧ ᱛᱚᱛᱚᱠᱷᱚᱱ ᱠᱟᱹᱴᱤᱡ ᱪᱩᱞᱩᱝ ᱨᱮᱰᱤ ᱞᱮᱜᱤᱧ, ᱠᱟᱨᱚᱱ ᱠᱤᱪᱷᱩ ᱜᱷᱟᱹᱲᱤᱡ ᱯᱚᱨᱮ ᱜᱮ ᱵᱚᱨᱡᱟᱛᱨᱤ ᱠᱚ ᱥᱮᱴᱮᱨᱚᱜᱼᱟ ᱠᱚ ᱱᱟᱦᱟᱜ᱾ ᱠᱚᱲᱟ ᱫᱚ ᱥᱮᱴᱮᱨ ᱟᱠᱟᱱᱟ, ᱵᱚᱨᱡᱟᱛᱨᱤ ᱟᱹᱣᱨᱤ ᱥᱮᱴᱮᱨᱚᱜᱼᱟ᱾ ᱵᱚᱨᱡᱟᱛᱨᱤ ᱥᱮᱴᱮᱨ ᱞᱮᱠᱷᱟᱱ ᱡᱚᱛᱚ ᱢᱮᱥᱟ ᱠᱟᱛᱮ ᱥᱮᱱ ᱦᱩᱭᱩᱜᱼᱟ᱾ ᱛᱚ ᱤᱧ ᱠᱟᱹᱴᱤᱡ ᱪᱩᱞᱩᱝ ᱢᱮᱠᱟᱯ ᱦᱟᱛᱟᱣ ᱞᱮᱜᱤᱧ, ᱰᱨᱮᱥ ᱟᱨ ᱵᱟᱝ ᱪᱮᱧᱡᱽ ᱟᱹᱧ, ᱦᱮᱸ? ᱱᱚᱣᱟ ᱜᱮ ᱦᱚᱨᱚᱜ ᱠᱟᱛᱮ ᱛᱟᱦᱮᱱ ᱠᱟᱱᱟ, ᱠᱷᱟᱹᱞᱤ ᱢᱮᱠᱟᱯ ᱜᱮ ᱦᱟᱛᱟᱣ ᱤᱧ᱾ ᱠᱷᱟᱹᱞᱤ ᱢᱮᱠᱟᱯ ᱜᱮ ᱦᱟᱛᱟᱣ᱾ ᱦᱳᱭ, ᱛᱚ ᱪᱟᱞᱟᱜ ᱢᱮ ᱛᱚᱵᱮ᱾ ᱛᱚ ᱪᱚᱞᱚ ᱥᱟᱶᱛᱮ ᱠᱟᱹᱴᱤᱡ ᱪᱩᱞᱩᱝ ᱠᱟᱹᱴᱤᱡ ᱠᱟᱹᱴᱤᱡ ᱱᱟᱦᱟᱜ ᱫᱮᱠᱷᱟᱣ ᱟᱯᱮ ᱠᱟᱹᱱᱟᱹᱧ ᱱᱟᱦᱟᱜ᱾ ᱩᱱᱤ ᱜᱟᱛᱮ ᱛᱟᱞᱢᱟ ᱢᱟᱲᱟᱝ ᱠᱷᱚᱱ ᱜᱮ ᱞᱟᱹᱭ ᱟᱯᱮ ᱠᱟᱹᱱᱟᱹᱧ, ᱩᱱᱠᱩ ᱫᱚ ᱡᱷᱚᱛᱚ ᱩᱲᱤᱭᱟ ᱠᱟᱱᱟ ᱠᱚ ᱛᱚ ᱱᱟᱦᱟᱜ, ᱩᱲᱤᱭᱟ ᱛᱮ ᱨᱚᱲᱟ ᱠᱚ, ᱵᱟᱠᱷᱟᱱ ᱦᱤᱱᱫᱤ ᱛᱮ ᱱᱟᱦᱟᱜ ᱨᱚᱲ ᱦᱚᱪᱚ ᱠᱚᱣᱟᱹᱧ ᱛᱚ, ᱵᱟᱠᱷᱟᱱ ᱱᱟᱦᱟᱜ ᱟᱯᱮ ᱩᱲᱤᱭᱟ ᱛᱮᱜᱮ ᱵᱩᱡᱷᱟᱹᱣ ᱯᱮ᱾ ᱯᱷᱟᱭᱱᱟᱞᱤ ᱦᱮᱡ ᱥᱮᱴᱮᱨ ᱟᱠᱟᱱᱟᱞᱤᱧ᱾ ᱱᱩᱭ ᱫᱚ ᱧᱮᱞ ᱫᱟᱲᱮᱭᱟᱜ ᱠᱟᱱᱟ ᱯᱮ, ᱱᱩᱭ ᱫᱚ ᱵᱟᱯᱞᱟ ᱠᱚᱲᱟ᱾ ᱦᱮᱸ, ᱛᱚ ᱚᱱᱛᱮ ᱱᱩᱠᱤᱱ ᱫᱚ ᱱᱟᱦᱟᱜ ᱵᱟᱹᱠᱤᱱ ᱵᱩᱡᱷᱟᱹᱣ ᱫᱟᱲᱮᱭᱟᱜ ᱠᱤᱱ, ᱪᱮᱫᱟᱜ ᱥᱮ ᱩᱱᱠᱤᱱ ᱫᱚ ᱫᱤᱠᱩ ᱠᱟᱱᱟ ᱠᱤᱱ, ᱛᱚ ᱦᱚᱲ ᱨᱚᱲ ᱫᱚ ᱱᱟᱦᱟᱜ ᱵᱟᱠᱚ ᱵᱩᱡᱷᱟᱹᱣ ᱫᱟᱲᱮᱭᱟᱜᱼᱟ ᱠᱚ᱾ ᱩᱱᱠᱩ ᱫᱚ ᱩᱲᱤᱭᱟᱹ, ᱵᱟᱠᱷᱟᱱ ᱦᱤᱱᱫᱤ, ᱵᱟᱠᱷᱟᱱ ᱤᱝᱞᱤᱥ᱾ ᱟᱫᱚ ᱱᱩᱠᱤᱱ ᱜᱮ ᱱᱟᱦᱟᱜ, ᱱᱩᱠᱤᱱᱟᱜ ᱵᱟᱯᱞᱟ ᱨᱮᱜᱮ ᱮᱠᱪᱩᱭᱮᱞᱤ ᱟᱹᱰᱤ ᱫᱤᱱ, 3 ᱥᱮᱨᱢᱟ ᱯᱚᱨᱮ ᱫᱮᱠᱷᱟ ᱠᱟᱱᱟᱞᱤᱧ᱾ ᱚᱱᱟ ᱨᱟᱭᱜᱟᱲ ᱨᱮᱜᱮ ᱡᱟᱦᱟᱸ ᱫᱮᱠᱷᱟ ᱞᱮᱱᱟᱞᱤᱧ, ᱛᱟᱨᱯᱚᱨᱮ ᱤᱧᱟᱹᱜ ᱵᱟᱯᱞᱟ ᱨᱮᱜᱮ ᱫᱮᱠᱷᱟ ᱞᱮᱱᱟᱞᱤᱧ᱾ ᱦᱤᱱᱫᱤ ᱛᱮᱜᱮ ᱨᱚᱯᱚᱲᱟᱵᱚᱱ, ᱛᱟᱠᱤ ᱡᱚᱛᱚ ᱦᱚᱲ ᱵᱩᱡᱷᱟᱹᱣ ᱫᱟᱲᱮᱭᱟᱜᱼᱟ ᱠᱚ, ᱟᱯᱮ ᱦᱚᱸ ᱠᱟᱹᱴᱤᱡ ᱪᱩᱞᱩᱝ ᱵᱩᱡᱷᱟᱹᱣ ᱫᱟᱲᱮᱭᱟᱜ ᱯᱮ᱾ ये हम दूल्हे साहब हैं, ये हम लोग साथ में ही, मतलब, जॉब किए थे। एक ही रूम पे शायद 3 साल या 4 साल हम लोग काटे थे, इसीलिए ज़्यादा ही थोड़ा क्लोज हैं। अभी 3 साल के बाद, लॉकडाउन के बाद ही मिले। मेरे शादी से पहले, मेरे शादी में ही जो आए थे, तो फाइनली उनके शादी में जा रहे हैं। तो अभी चलिए, उनके साथ मस्ती होगा अभी भी धीरे धीरे। और भी साथ हमारे सब दोस्त वगैरह आए हैं, तो उनको धीरे धीरे उनके साथ मिलाएंगे। तो पहले बार, मतलब, पहले इंट्रोडक्शन इनके साथ ही था। तो चलिए, आप लोग भी सब एंजॉय कीजिए। आप सबको न्योता है, आइए। एकदम, एकदम। ᱛᱚ, ᱚᱱᱮ ᱧᱮᱞᱮᱫ ᱛᱟᱦᱮᱱᱟ ᱯᱮ, ᱚᱸᱰᱮ ᱦᱟᱹᱴᱤᱧᱮᱫ ᱛᱟᱦᱮᱱᱟᱠᱚ᱾ ᱟᱨ ᱡᱷᱚᱛᱚ ᱠᱚᱲᱟ ᱦᱚᱯᱚᱱ ᱛᱟᱦᱮᱸ ᱞᱮᱱᱟ ᱠᱚ ᱛᱚ, ᱟᱫᱚ ᱱᱩᱭ ᱫᱚ ᱵᱟᱝ ᱤᱫᱤ ᱞᱤᱫᱤᱧ, ᱱᱩᱭ ᱞᱟᱹᱜᱤᱫ ᱜᱮ ᱟᱹᱜᱩ ᱠᱤᱫᱤᱧ, ᱢᱤᱫ ᱦᱚᱲ ᱜᱚᱲᱚ ᱟᱹᱫᱤᱧᱟᱭ᱾ ᱛᱚ, ᱱᱤᱛᱚᱜ ᱠᱟᱹᱴᱤᱡ ᱪᱩᱞᱩᱝ ᱯᱷᱨᱩᱴ ᱥᱟᱞᱟᱰ ᱠᱚ ᱵᱮᱵᱚᱥᱛᱷᱟ ᱟᱠᱟᱫ ᱠᱚ᱾ ᱛᱚ, ᱠᱟᱹᱴᱤᱡ ᱪᱩᱞᱩᱝ ᱡᱚᱢ ᱞᱮᱜᱮ ᱞᱮ, ᱡᱚᱢ ᱯᱚᱨᱮ ᱦᱤᱡᱩᱜ ᱠᱟᱱᱟᱞᱮ᱾ ᱟᱨ ᱱᱚᱜᱼᱚᱭ ᱛᱤᱱᱟᱹᱜ ᱠᱤᱪᱷᱩ ᱟᱹᱜᱩ ᱠᱟᱜ, ᱚᱠᱟᱴᱟᱜ ᱟᱢ ᱱᱚᱣᱟ? ᱥᱯᱟᱭᱰᱟᱢ, ᱱᱚᱣᱟ ᱫᱚ ᱯᱷᱨᱩᱴᱤ ᱥᱮ ᱢᱮᱝᱜᱳ ᱡᱩᱥ? ᱡᱟᱭᱦᱳᱠ, ᱯᱩᱨᱟᱹ ᱜᱚᱲᱚ ᱟᱹᱫᱤᱧᱟ, ᱵᱟᱠᱷᱟᱱ ᱮᱠᱞᱟ ᱛᱮ ᱠᱟᱹᱴᱤᱡ ᱠᱷᱟᱹᱴᱤ ᱠᱟᱱ ᱛᱟᱦᱮᱸᱱᱟ᱾ ᱢᱟᱱᱮ ᱱᱤᱛᱚᱜ ᱠᱟᱹᱴᱤᱡ ᱴᱷᱤᱠ ᱵᱩᱡᱷᱟᱹᱜ ᱤᱧ, ᱮᱱᱟᱝ ᱠᱷᱚᱱ ᱛᱮᱛᱟᱝ ᱞᱤᱫᱤᱧᱟ᱾ ᱫᱟᱜ ᱫᱚ ᱧᱩᱭᱮᱫ ᱟᱹᱧ, ᱢᱮᱱᱠᱷᱟᱱ ᱚᱱᱟ ᱫᱟᱜ ᱨᱮ ᱢᱟᱱᱮ ᱴᱷᱤᱠ ᱵᱟᱝ ᱵᱩᱡᱷᱟᱹᱜ ᱠᱟᱱ ᱛᱟᱦᱮᱱᱟ, ᱱᱤᱛᱚᱜ ᱴᱷᱟᱱᱰᱟ ᱴᱷᱟᱱᱰᱟ᱾ ᱟᱨ ᱦᱳᱭ, ᱪᱮᱠᱟ ᱧᱮᱞᱚᱜ ᱠᱟᱹᱱᱟᱹᱧ ᱚᱱᱟ ᱢᱟ ᱵᱟᱝ ᱫᱮᱠᱷᱟ ᱠᱟᱜ ᱵᱤᱱ, ᱪᱮᱠᱟ ᱧᱮᱞᱚᱜ ᱠᱟᱹᱱᱟᱹᱧ ᱞᱟᱹᱭ ᱦᱚᱸ ᱵᱟᱢ ᱞᱟᱹᱭ ᱞᱮᱜᱼᱟ᱾ ᱱᱮᱛᱟᱨ ᱫᱤᱱ ᱠᱚᱭᱚᱜ ᱦᱚᱸ ᱵᱟᱭ ᱠᱚᱭᱚᱜ ᱜᱮᱭᱟ᱾ ᱪᱚᱨᱚᱠ ᱧᱮᱞᱚᱜ ᱠᱟᱹᱱᱟᱹᱧ? ᱪᱚᱨᱚᱠ ᱧᱮᱞᱚᱜ ᱠᱟᱹᱱᱟᱹᱧ? ᱮᱠᱫᱚᱢ᱾ ᱯᱩᱨᱟᱹ ᱥᱚᱭ ᱥᱚᱭ ᱨᱮ᱾ ᱵᱟᱝ ᱥᱤᱠᱷᱟᱹ ᱠᱟᱹᱫᱤᱧ ᱟᱡ ᱛᱮᱜᱮ ᱞᱟᱹᱭ ᱠᱮᱫᱟᱭ᱾ ᱛᱚ ᱞᱚᱜᱚᱱ ᱞᱚᱜᱚᱱ ᱡᱚᱢ ᱞᱟᱹᱜᱤᱫ, ᱟᱹᱰᱤ ᱡᱳᱨ ᱨᱮᱸᱜᱮᱡ ᱦᱚᱸ ᱨᱮᱸᱜᱮᱡ ᱠᱟᱜ ᱞᱤᱧᱟ᱾ ᱡᱚᱢ ᱵᱟᱲᱟ ᱠᱟᱛᱮ ᱟᱵᱟᱨ ᱪᱟᱞᱟᱣ ᱦᱩᱭᱩᱜᱼᱟ, ᱟᱹᱰᱤ ᱜᱟᱱ ᱪᱮᱫ ᱠᱚ ᱦᱩᱭ ᱠᱟᱱᱟ ᱧᱮᱞ ᱦᱩᱭᱩᱜᱼᱟ᱾ ᱱᱤᱛᱚᱜ ᱫᱚ ᱩᱰᱩᱠ ᱦᱩᱭᱱᱟᱞᱮ, ᱠᱟᱹᱴᱤᱡ ᱪᱩᱞᱩᱝ ᱴᱤᱯᱷᱤᱱ ᱵᱟᱲᱟ ᱠᱚ ᱠᱚᱨᱟᱣ ᱦᱩᱭ ᱠᱟᱛᱮ, ᱱᱤᱛᱚᱜ ᱯᱷᱟᱭᱱᱟᱞᱤ ᱩᱰᱩᱠᱚᱜ ᱠᱟᱱᱟᱞᱮ, ᱪᱟᱞᱟᱜ ᱟᱞᱮ ᱱᱤᱛᱚᱜ ᱫᱚ ᱵᱟᱨᱚᱡᱟᱛᱨᱤ, ᱢᱟᱱᱮ ᱯᱨᱚᱥᱮᱥᱚᱱ, ᱚᱱᱟ ᱵᱚᱥ ᱨᱮ ᱫᱮᱡ ᱠᱟᱛᱮ ᱟᱠᱚ ᱟᱹᱛᱩ ᱮᱨᱤᱭᱟ ᱨᱮ ᱥᱮᱴᱮᱨ ᱞᱮᱠᱷᱟᱱ, ᱟᱫᱚ ᱠᱟᱹᱴᱤᱡ ᱪᱩᱞᱩᱝ ᱟᱬᱜᱚ ᱵᱟᱲᱟ ᱠᱟᱛᱮ ᱮᱱᱮᱡ ᱵᱟᱲᱟᱭᱟᱞᱮ, ᱛᱟᱨᱯᱚᱨᱮ ᱢᱚᱱᱰᱚᱯ ᱛᱮ, ᱢᱚᱱᱰᱚᱯ ᱨᱮ ᱵᱟᱯᱞᱟ ᱠᱚ ᱧᱮᱞ ᱵᱟᱲᱟ ᱠᱟᱛᱮ ᱟᱞᱮ ᱫᱚ ᱨᱩᱣᱟᱹᱲᱚᱜ ᱟᱞᱮ᱾ ᱩᱱᱠᱩ ᱫᱚ ᱛᱟᱭᱱᱚᱢ ᱥᱮᱫ, ᱢᱟᱱᱮ ᱟᱨᱟᱢ ᱥᱮ ᱪᱟᱵᱟ ᱠᱟᱛᱮ ᱡᱷᱚᱛᱚ ᱦᱤᱡᱩᱜ ᱟᱠᱚ, ᱟᱞᱮ ᱵᱚᱥ ᱵᱟᱞᱟ ᱫᱚ ᱡᱷᱚᱛᱚ ᱨᱩᱣᱟᱹᱲ ᱟᱞᱮ ᱱᱟᱦᱟᱜ᱾ ᱦᱮᱸ, ᱦᱮᱸ᱾ ଏ ଫଟୋ ନଟା କିନ୍ତୁ ଭିଡ଼ିଓ ଚାଲ। ᱮᱱᱮᱡ ᱵᱟᱲᱟ ᱠᱚ ᱪᱟᱵᱟ ᱠᱮᱜᱼᱟ ᱞᱮ, ᱧᱮᱞ ᱠᱮᱜᱼᱟ ᱯᱮ ᱪᱮᱫ ᱞᱮᱠᱟ ᱯᱟᱜᱽᱞᱟ ᱞᱮᱠᱟ ᱮᱱᱮᱡᱮᱫ ᱛᱟᱦᱮᱱᱟᱞᱮ᱾ ᱟᱨ ᱱᱤᱛᱚᱜ ᱫᱚ ᱡᱚᱢ ᱫᱩᱲᱩᱵ ᱟᱠᱟᱱᱟᱞᱮ᱾ ᱱᱤᱛᱚᱜ ᱜᱮ ᱱᱟᱦᱟᱜ ᱵᱚᱥ ᱟᱲᱟᱜ ᱛᱟᱞᱮᱭᱟ, ᱛᱚ ᱚᱱᱟ ᱠᱷᱟᱹᱛᱤᱨ ᱞᱚᱜᱚᱱ ᱞᱚᱜᱚᱱ ᱡᱚᱢ ᱠᱟᱛᱮ ᱵᱟᱯᱞᱟ ᱫᱚ ᱱᱟᱦᱟᱜ ᱟᱠᱚ ᱫᱚ ᱟᱨᱟᱢ ᱥᱮ ᱠᱚᱨᱟᱭᱟᱠᱚ, ᱟᱞᱮ ᱫᱚ ᱡᱚᱢ ᱠᱟᱛᱮ ᱪᱟᱞᱟᱜ ᱟᱞᱮ᱾ ᱟᱨ ᱦᱳᱭ, ᱱᱮᱛᱟᱨ ᱵᱟᱭ ᱨᱚᱲ ᱫᱟᱲᱮᱭᱟᱜ ᱠᱟᱱᱟ᱾ ᱦᱟᱱᱮ᱾ ଆଉ କାହାନ୍ତି? ଆଉ କାହାନ୍ତି? ଦିଦିଆ କା? ᱧᱮᱞ ᱠᱮᱜᱼᱟ ᱯᱮ, ᱫᱚᱢᱮ ᱜᱮ ᱮᱱᱮᱡ ᱠᱮᱜᱼᱟ ᱞᱮ, ᱫᱚᱢᱮ ᱜᱮ ᱮᱱᱮᱡ ᱠᱮᱜᱼᱟ ᱞᱮ, ᱛᱚ ᱱᱤᱛᱚᱜ ᱯᱩᱨᱟᱹ ᱞᱟᱸᱜᱟ ᱪᱟᱵᱟ ᱠᱟᱱᱟᱞᱮ᱾ ᱟᱨ ᱱᱤᱛᱚᱜ ᱫᱚ ᱨᱩᱣᱟᱹᱲ ᱠᱟᱱᱟᱞᱮ᱾ ᱟᱨ ᱡᱚᱛᱚ ᱡᱚᱢ ᱠᱚ ᱡᱚᱛᱚ ᱦᱩᱭᱱᱟ᱾ ᱚᱸᱰᱮ ᱟᱹᱰᱤ ᱜᱟᱱ ᱢᱤᱭᱩᱡᱤᱠ ᱠᱚ ᱪᱟᱹᱞᱩᱜ ᱠᱟᱱᱟ, ᱚᱱᱟ ᱠᱷᱟᱹᱛᱤᱨ ᱛᱮ ᱚᱸᱰᱮ ᱢᱩᱪᱟᱹᱫ ᱵᱟᱹᱞᱤᱧ ᱫᱟᱲᱮ ᱞᱮᱜᱼᱟ ᱞᱤᱧ᱾ ᱱᱤᱛᱚᱜ ᱟᱨ ᱵᱟᱹᱞᱤᱧ ᱵᱷᱤᱰᱤᱭᱳ ᱟᱹᱞᱤᱧ, ᱠᱟᱨᱚᱱ ᱵᱚᱥ ᱨᱮ ᱫᱮᱡᱚᱜ ᱟᱹᱞᱤᱧ᱾ ᱟᱨ ᱱᱤᱛᱚᱜ ᱯᱩᱨᱟᱹ 5-6 ᱜᱷᱚᱱᱴᱟ ᱨᱮᱱᱟᱜ ᱯᱩᱨᱟᱹ ᱡᱟᱨᱱᱤ ᱢᱮᱱᱟᱜᱼᱟ᱾ ᱛᱚ ᱱᱤᱛᱚᱜ ᱡᱩᱫᱤ ᱵᱷᱤᱰᱤᱭᱳ ᱠᱚᱨᱟᱭᱟᱞᱤᱧ, ᱢᱟᱱᱮ ᱵᱟᱥ ᱨᱮ ᱵᱟᱝ ᱧᱮᱞᱚᱜᱼᱟ ᱮᱠ ᱛᱚ, ᱟᱨ ᱡᱟᱹᱯᱤᱫ ᱟᱞᱮ ᱱᱟᱜ, ᱫᱚᱢᱮ ᱞᱟᱸᱜᱟ ᱪᱟᱵᱟ ᱠᱟᱱᱟᱞᱮ, ᱦᱮᱱᱟᱝ ᱥᱮᱛᱟᱜ ᱨᱮ ᱵᱮᱨᱮᱫ ᱠᱟᱱᱟᱞᱮ᱾ ᱛᱚ ᱪᱚᱞᱚ, ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱠᱮᱜᱼᱟ ᱞᱤᱧ᱾ ᱟᱨ ᱦᱳᱭ, ᱵᱟᱹᱦᱩ ᱥᱟᱞᱟᱜ, ᱢᱟᱱᱮ ᱚᱠᱚᱭ ᱵᱟᱹᱦᱩ ᱴᱟ ᱟᱨᱠᱤ, ᱵᱟᱹᱦᱩ ᱥᱟᱞᱟᱜ ᱵᱟᱝ ᱧᱮᱯᱮᱞ ᱦᱚᱪᱚ ᱞᱮᱫ ᱯᱮᱭᱟᱹᱧ, ᱠᱟᱨᱚᱱ ᱩᱱᱤ ᱫᱚ ᱟᱹᱣᱨᱤ ᱢᱟᱱᱮ ᱨᱮᱰᱤᱜᱼᱟᱭ᱾ ᱟᱨ ᱟᱞᱮ ᱟᱹᱰᱤ ᱞᱚᱜᱚᱱ ᱨᱮ ᱢᱮᱱᱟᱜ ᱞᱮᱭᱟ, ᱟᱨ ᱟᱹᱰᱤᱴᱟ ᱥᱟᱺᱜᱤᱧ, 5-6 ᱜᱷᱚᱱᱴᱟ ᱞᱟᱜᱟᱜᱼᱟ᱾ ᱚᱱᱟ ᱠᱷᱟᱹᱛᱤᱨ ᱛᱮ ᱞᱚᱜᱚᱱ ᱞᱚᱜᱚᱱ ᱜᱮ ᱩᱰᱩᱠ ᱦᱩᱭᱩᱜᱼᱟ᱾ ᱛᱚ ᱟᱞᱮ ᱞᱟᱹᱭ ᱠᱮᱜᱼᱟ ᱞᱮ, ᱠᱟᱹᱴᱤᱡ ᱪᱩᱞᱩᱝ ᱫᱮᱠᱷᱟ ᱵᱟᱲᱟ ᱠᱟᱛᱮ ᱦᱮᱡ ᱮᱱᱟᱞᱮ᱾ ᱛᱚ ᱛᱮᱦᱮᱧ ᱫᱚ ᱟᱨ ᱵᱟᱝ ᱵᱷᱤᱰᱤᱭᱳ ᱠᱟᱜ ᱟᱹᱧ᱾ ᱟᱨ ᱱᱮᱠᱥᱴ ᱡᱮᱫᱤᱱ ᱨᱤᱥᱮᱯᱥᱚᱱ ᱦᱩᱭᱩᱜᱼᱟ ᱦᱟᱸᱰᱮ ᱠᱚᱲᱟ ᱚᱲᱟᱜ ᱨᱮᱢᱟ ᱟᱞᱮ ᱛᱟᱦᱮᱱᱟᱞᱮ ᱱᱟ ᱚᱱᱟ ᱦᱤᱞᱳᱜ᱾ ᱛᱚ ᱩᱱ ᱦᱤᱞᱳᱜ ᱵᱮᱥ ᱞᱮᱠᱟ ᱫᱮᱠᱷᱟ ᱯᱮᱭᱟᱹᱧ ᱱᱟᱦᱟᱜ᱾ ᱛᱚ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱠᱮᱜᱼᱟ ᱞᱤᱧ᱾ ᱡᱚᱛᱚ ᱦᱚᱲ ᱵᱮᱥ ᱨᱮ ᱱᱟᱯᱟᱭ ᱛᱮ ᱛᱟᱦᱮᱱ ᱛᱟᱵᱚᱱ ᱯᱮ᱾ ᱟᱨ ᱡᱩᱫᱤ ᱠᱩᱥᱤ ᱠᱟᱱᱟ ᱯᱮ, ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱛᱚ ᱪᱚᱞᱚ, ᱜᱩᱰ ᱱᱟᱭᱤᱴ, ᱥᱟᱹᱜᱩᱱ ᱧᱤᱫᱟᱹ᱾